ᱟᱛᱳ ᱫᱚ ᱯᱨᱚᱛᱟᱯᱯᱩᱨ ᱜᱮ, ᱛᱷᱟᱱᱟ ᱢᱚᱦᱮᱥᱯᱩᱨ᱾ ᱟᱨ ᱱᱚᱣᱟ ᱵᱟᱹᱭᱥᱤ ᱞᱮ ᱮᱦᱚᱵ ᱠᱮᱫ ᱚᱠᱟᱴᱟᱜ, ᱱᱚᱣᱟ ᱫᱚ 4-5 ᱢᱟᱹᱦᱱᱟᱹ ᱱᱚᱣᱟ ᱮᱞᱟᱠᱟ ᱨᱮᱱ ᱛᱤᱱᱟᱹᱜ ᱱᱩᱠᱨᱤ ᱦᱚᱲ ᱠᱚ ᱦᱮᱱᱟᱜ ᱠᱚᱣᱟ, ᱛᱤᱱᱟᱹᱜ ᱱᱩᱠᱨᱤ ᱠᱟᱛᱮ ᱠᱚ ᱯᱮᱱᱥᱚᱱ ᱠᱟᱱᱟ, ᱮᱠᱮᱱ ᱦᱟᱲᱟᱢ ᱩᱢᱮᱨ ᱨᱮᱱ ᱦᱚᱲ, ᱩᱢᱮᱨᱫᱟᱨ ᱦᱚᱲ, ᱩᱱᱠᱩ 4-5 ᱢᱟᱹᱦᱱᱟᱹ ᱞᱮ ᱫᱩᱲᱩᱵ ᱮᱱᱟ᱾ ᱟᱨ ᱱᱚᱣᱟ ᱤᱭᱟᱹ ᱛᱮᱞᱮ ᱫᱩᱲᱩᱵ ᱮᱱᱟ, ᱟᱵᱚ ᱦᱚᱲ ᱦᱚᱯᱚᱱᱟᱜ ᱪᱤᱱᱛᱟᱹ ᱟᱞᱮ ᱨᱮ ᱡᱟᱱᱟᱢ ᱮᱱᱟ ᱡᱮ ᱱᱤᱛᱚᱜ ᱟᱵᱚᱣᱟᱜ ᱦᱚᱲ ᱦᱚᱯᱚᱱ ᱫᱚ ᱱᱚᱣᱟ ᱫᱚᱥᱟ ᱨᱮ ᱟᱨ ᱚᱠᱟ ᱪᱤᱠᱟᱹ ᱛᱮ ᱥᱮᱴᱮᱨᱚᱜ ᱠᱟᱱᱟ, ᱱᱚᱜᱼᱚ ᱱᱚᱣᱟ ᱠᱚ ᱟᱞᱮ ᱟᱹᱰᱤ ᱟᱸᱴ ᱡᱟᱦᱟᱸ ᱛᱮ ᱟᱯᱟᱱ ᱟᱹᱯᱤᱱ ᱞᱮ ᱜᱟᱱᱰᱚᱱ ᱵᱟᱲᱟᱭᱮᱫ ᱛᱟᱦᱮᱱᱟ, ᱪᱤᱱᱛᱟᱹᱜ ᱠᱟᱱ ᱛᱟᱦᱮᱱᱟ᱾ ᱱᱤᱭᱟᱹ ᱠᱚ ᱥᱚᱢᱚᱭ ᱨᱮ ᱜᱟᱸᱰᱮ ᱢᱩᱸᱰᱮ ᱵᱚᱞ ᱜᱟᱛᱮᱜ ᱦᱩᱭᱩᱜ ᱠᱟᱱᱟ, ᱜᱟᱸᱰᱮ ᱢᱩᱸᱰᱮ ᱢᱮᱞᱟ ᱦᱩᱭᱩᱜ ᱠᱟᱱᱟ, ᱜᱟᱸᱰᱮ ᱢᱩᱸᱰᱮ ᱦᱟᱱᱟ ᱱᱟᱣᱟ ᱮᱢᱟᱱ ᱛᱮᱭᱟᱜ ᱟᱹᱰᱤ ᱟᱸᱴ ᱦᱩᱭᱩᱜ ᱠᱟᱱᱟ᱾ ᱟᱨ ᱡᱟᱦᱟᱸ ᱴᱷᱮᱡ ᱜᱮ ᱪᱟᱞᱟᱣ ᱞᱮᱱᱠᱷᱟᱡ ᱫᱚ ᱟᱞᱮ ᱫᱚ ᱚᱱᱮ ᱚᱱᱟ ᱠᱚ ᱤᱧ ᱦᱚᱸ ᱟᱹᱰᱤ ᱟᱸᱴᱤᱧ ᱟᱹᱨᱤ ᱵᱚᱱᱫᱟ ᱵᱟᱲᱟᱭᱟ᱾ ᱵᱚᱞ ᱜᱟᱛᱮ ᱦᱩᱭᱩᱜᱼᱟ, ᱜᱟᱲᱮ ᱢᱩᱸᱰᱮ ᱦᱟᱺᱰᱤ, ᱜᱟᱲᱮ ᱢᱩᱸᱰᱮ ᱦᱟᱺᱰᱤ᱾ ᱟᱨ ᱠᱚᱲᱟ ᱦᱚᱲ ᱫᱚ ᱱᱚᱰᱮ ᱜᱟᱛᱮᱜ ᱟᱭ, ᱜᱟᱛᱮᱜ ᱟᱭ, ᱜᱟᱛᱮ ᱵᱷᱟᱜᱟᱣ ᱱᱟᱭᱮ, ᱚᱠᱚᱭ ᱦᱟᱨᱟᱣ ᱱᱟᱭᱮ, ᱚᱠᱚᱭ ᱡᱤᱛᱟᱹᱣ ᱱᱟ, ᱪᱟᱞᱟᱜ ᱟᱭ ᱩᱱᱤ ᱥᱟᱞᱟᱜ ᱦᱟᱨᱟᱣ ᱱᱟ, ᱵᱟᱹᱧ ᱧᱩᱭᱟ᱾ ᱡᱤᱛᱟᱹᱣ ᱱᱟ, ᱮᱠ ᱨᱟᱹᱥᱠᱟᱹ ᱛᱮ ᱠᱟᱡᱟᱠ ᱧᱩᱭᱟ᱾ ᱟᱨ ᱚᱱᱠᱟ ᱱᱚᱝᱠᱟᱛᱮ ᱱᱩᱱᱟᱹᱜ ᱟᱸᱴ ᱟᱵᱚᱨᱮᱱ ᱠᱚᱲᱟ ᱠᱚ ᱚᱠᱚᱭᱴᱟᱜ ᱫᱚ ᱟᱵᱚᱣᱟᱜ ᱡᱟᱹᱛ ᱨᱮᱭᱟᱜ ᱵᱟᱧᱪᱟᱣ ᱨᱮᱭᱟᱜ ᱫᱟᱲᱮ ᱩᱱᱠᱩ ᱛᱤᱨᱮ ᱦᱮᱱᱟᱜᱼᱟ᱾ ᱡᱟᱦᱟᱸ ᱛᱤ ᱨᱮᱜᱮ ᱡᱟᱹᱛ ᱨᱮᱭᱟᱜ ᱞᱟᱹᱲᱦᱟᱹᱭ ᱦᱩᱭ ᱞᱮᱱᱠᱷᱟᱱ, ᱱᱤᱛᱚᱜ ᱟᱹᱰᱤ ᱟᱸᱴ ᱦᱩᱭᱩᱜ ᱠᱟᱱᱟ ᱡᱟᱹᱛ ᱨᱮᱭᱟᱜ ᱞᱟᱹᱲᱦᱟᱹᱭ᱾ ᱫᱤᱠᱩ ᱦᱚᱲ ᱛᱟᱞᱟᱨᱮ ᱞᱟᱹᱲᱦᱟᱹᱭ, ᱢᱩᱥᱞᱟᱹ ᱦᱚᱲ ᱠᱚ ᱛᱟᱞᱟᱨᱮ ᱞᱟᱹᱲᱦᱟᱹᱭ, ᱟᱨ ᱡᱟᱹᱛ ᱡᱟᱹᱛ ᱨᱮ ᱟᱹᱰᱤ ᱟᱸᱴ ᱥᱚᱝᱜᱚᱴᱷᱚᱱ ᱠᱚ ᱵᱮᱱᱟᱣ ᱠᱮᱫᱟ ᱱᱤᱛᱚᱜ᱾ ᱮᱠᱮᱱ ᱟᱹᱫᱤᱵᱟᱹᱥᱤᱭᱟᱜ ᱜᱮ ᱵᱟᱹᱱᱩᱜᱼᱟ᱾ ᱟᱨ ᱪᱮᱫ ᱞᱮᱠᱟᱛᱮ ᱵᱟᱹᱱᱩᱜᱼᱟ? ᱟᱵᱚ ᱫᱚ ᱱᱩᱱᱟᱹᱜ ᱟᱸᱴ ᱠᱚ ᱪᱷᱤᱱᱟ ᱪᱷᱤᱯᱴᱤ ᱟᱠᱟᱫ ᱵᱚᱱᱟ, ᱱᱩᱱᱟᱹᱜ ᱟᱸᱴ ᱠᱚ ᱵᱚᱠᱟ ᱠᱚ ᱵᱮᱱᱟᱣ ᱠᱮᱫ ᱵᱚᱱᱟ᱾ ᱟᱵᱚ ᱫᱚ ᱡᱟᱹᱛ ᱫᱚᱠᱚ ᱦᱤᱲᱤᱧ ᱦᱚᱪᱚᱭᱮᱫ ᱵᱚᱱᱟ, ᱟᱵᱚ ᱫᱚ ᱫᱷᱚᱨᱚᱢ ᱜᱮ ᱡᱟᱹᱛ ᱠᱚ ᱢᱮᱛᱟᱜ ᱠᱟᱱ ᱛᱟᱵᱚᱱᱟ᱾ ᱟᱨ ᱚᱱᱠᱟ ᱠᱟᱛᱮ ᱵᱚᱱ ᱵᱤᱥᱣᱟᱹᱥᱚᱜ ᱠᱟᱱᱟ᱾ ᱟᱹᱰᱤ ᱠᱟᱡᱟᱠ ᱵᱚᱱ ᱵᱤᱥᱣᱟᱹᱥᱚᱜ ᱠᱟᱱᱟ᱾ ᱱᱩᱱᱟᱹᱜ ᱵᱚᱞᱮ ᱟᱢ ᱢᱩᱨᱢᱩ ᱠᱚᱵᱚᱱ, ᱢᱟᱨᱟᱱᱰᱤ, ᱢᱩᱨᱢᱩ, ᱵᱟᱥᱠᱮ, ᱪᱤᱞᱤ ᱯᱟᱹᱨᱤᱥ ᱠᱚ ᱟᱵᱚ 12-13ᱴᱤ ᱦᱮᱱᱟᱜᱼᱟ, ᱱᱚᱣᱟ ᱫᱚ ᱦᱤᱲᱤᱧ ᱠᱟᱛᱮ ᱟᱵᱚ ᱫᱚ ᱫᱷᱚᱨᱚᱢ ᱛᱮᱜᱮ ᱟᱵᱚ ᱫᱚ ᱦᱚᱲ ᱫᱚᱵᱚᱱ ᱦᱤᱲᱤᱧ ᱪᱟᱵᱟᱭᱮᱱᱟ᱾ ᱟᱨ ᱚᱠᱚᱭ? ᱮᱴᱟᱜ ᱡᱟᱹᱛ, ᱚᱠᱚᱭᱴᱟᱜ ᱫᱚᱠᱚ ᱢᱮᱛᱟ ᱠᱚᱣᱟ ᱫᱤᱠᱩ᱾ ᱟᱨ ᱫᱤᱠᱩ ᱨᱮᱭᱟᱜ ᱢᱟᱱᱱᱮ ᱫᱚ ᱪᱮᱫ ᱠᱟᱱᱟ ᱯᱮ ᱵᱟᱰᱟᱭ ᱜᱮᱭᱟ? ᱚᱠᱚᱭ ᱞᱟᱹᱭ ᱫᱟᱲᱮᱭᱟᱜᱼᱟ? ᱢᱟᱥᱮ ᱞᱟᱹᱭ ᱯᱮ, ᱫᱤᱠᱩ ᱨᱮᱭᱟᱜ ᱢᱟᱱᱱᱮ ᱪᱮᱫ ᱠᱟᱱᱟ? ᱵᱟᱰᱟᱭ ᱜᱮᱭᱟ ᱠᱚ, ᱢᱤᱫ ᱵᱟᱨ ᱠᱚᱲᱟ ᱠᱚ ᱵᱟᱰᱟᱭ ᱜᱮᱭᱟ, ᱠᱤᱛᱟᱹᱵ ᱠᱚᱨᱮ ᱦᱚᱸ ᱠᱚ ᱚᱞ ᱠᱟᱜ ᱜᱮᱭᱟ᱾ ᱪᱮᱫ ᱠᱟᱱᱟ ᱴᱟ ᱢᱟᱥᱮ, ᱯᱟᱹᱛᱤ? ᱫᱤᱠᱩ ᱨᱮᱭᱟᱜ ᱚᱨᱛᱷ? ᱢᱟ ᱟᱢ ᱜᱮ ᱵᱩᱡᱷᱟᱹᱣ ᱟᱵᱚ ᱢᱮ᱾ ᱫᱤᱠᱩ ᱯᱮᱲᱟ ᱡᱟᱹᱱᱤ ᱡᱷᱟᱹᱱᱴᱤ᱾ ᱫᱤᱠᱩ ᱯᱮᱲᱟ ᱡᱟᱹᱱᱤ ᱡᱷᱟᱹᱱᱴᱤ᱾ ᱟᱨ ᱫᱤᱠᱩ ᱨᱮᱭᱟᱜ ᱟᱥᱞᱤ ᱚᱨᱛᱷ ᱠᱟᱱᱟ, ᱢᱟᱱᱱᱮ ᱛᱮᱫ ᱠᱟᱱᱟ, ᱦᱤᱱᱫᱤ ᱛᱮᱫᱚ ᱠᱷᱩᱱ ᱪᱩᱥᱱᱮ ᱣᱟᱞᱟ᱾ ᱟᱭᱮ ᱨᱮᱭᱟᱜ ᱠᱤᱛᱟᱹᱵ ᱨᱮ, ᱟᱞᱮ ᱥᱚᱢᱚᱭ ᱨᱮ ᱟᱭᱮ ᱨᱮᱭᱟᱜ ᱠᱤᱛᱟᱹᱵ ᱨᱮ ᱚᱱᱟ ᱥᱚᱢᱟᱡᱽ ᱥᱟᱥᱛᱨᱚ ᱨᱮᱠᱚ ᱚᱞ ᱠᱟᱜ ᱛᱟᱦᱮᱱᱟ, ᱚᱱᱟ ᱯᱟᱲᱦᱟᱜ ᱠᱞᱟᱥ ᱠᱤᱛᱟᱹᱵ ᱨᱮ᱾ ᱟᱨ ᱫᱤᱠᱩ ᱠᱟ ᱚᱨᱛᱷ ᱠᱷᱩᱱ ᱪᱩᱥᱱᱮ ᱣᱟᱞᱟ᱾ ᱟᱨ ᱚᱱᱮ ᱚᱱᱟ ᱫᱚ ᱥᱟᱹᱨᱤ ᱩᱛᱟᱹᱨ ᱠᱟᱱ ᱜᱮᱭᱟ᱾ ᱠᱷᱩᱱ ᱪᱩᱥᱱᱮ ᱣᱟᱞᱟ ᱫᱚ ᱟᱵᱚ ᱮᱱᱛᱮ ᱱᱤᱛᱚᱜ ᱵᱚᱱ ᱧᱮᱞᱮᱫ ᱠᱚᱣᱟ, ᱟᱵᱚ ᱫᱚ ᱡᱚᱛᱚ ᱠᱚ ᱦᱟᱹᱴᱤᱧ ᱪᱟᱵᱟ ᱠᱮᱫ ᱵᱚᱱᱟ᱾ ᱡᱮᱢᱚᱱ ᱛᱤᱥ ᱨᱮᱦᱚᱸ ᱟᱵᱚ ᱫᱚ ᱚᱱᱠᱟ ᱫᱚ ᱵᱟᱵᱚᱱ ᱢᱤᱫ ᱢᱚᱛ ᱫᱟᱲᱮᱭᱟᱜ᱾ ᱥᱮᱫᱟᱭ ᱨᱮ ᱟᱵᱚ ᱵᱚᱱ ᱟᱸᱡᱚᱢ ᱠᱟᱜ ᱜᱮᱭᱟ, ᱥᱤᱫᱩ ᱠᱟᱹᱱᱦᱩ ᱞᱟᱹᱲᱦᱟᱹᱭ ᱨᱮ ᱦᱚᱲ ᱦᱚᱯᱚᱱ ᱟᱨ ᱫᱤᱠᱩ ᱦᱚᱯᱚᱱ ᱟᱨ ᱤᱝᱨᱮᱡᱽ ᱫᱚ ᱢᱤᱫ ᱥᱮᱫ ᱠᱟᱛᱮ ᱩᱱᱠᱩ ᱫᱚ ᱟᱵᱚ ᱠᱚ ᱪᱷᱤᱱᱟᱹ ᱪᱷᱟᱹᱯᱤᱭᱮᱫ ᱵᱚᱱ ᱛᱟᱦᱮᱱᱟ᱾ ᱢᱟᱦᱟᱡᱚᱱ ᱠᱚ ᱛᱟᱦᱮᱸ ᱠᱟᱱᱟ, ᱢᱟᱦᱟᱡᱚᱱ ᱠᱚ ᱛᱟᱦᱮᱸ ᱠᱟᱱᱟ, ᱛᱤᱱᱟᱹᱜ ᱠᱚ ᱥᱳᱥᱚᱱ ᱟᱠᱟᱫ ᱵᱚᱱᱟ, ᱛᱤᱱᱟᱹᱜ ᱠᱚ ᱞᱩᱴ ᱟᱠᱟᱫ ᱵᱚᱱᱟ, ᱛᱤᱱᱟᱹᱜ ᱠᱚ ᱵᱮᱼᱤᱡᱽᱡᱚᱛ ᱟᱠᱟᱫ ᱵᱚᱱᱟ, ᱛᱤᱱᱟᱹᱜ ᱟᱵᱚᱨᱮᱱ ᱠᱩᱲᱤ ᱜᱤᱫᱽᱨᱟᱹ ᱠᱚ, ᱵᱟᱹᱦᱩ ᱢᱚᱡᱽ ᱢᱚᱡᱽ ᱠᱩᱲᱤ ᱜᱤᱫᱽᱨᱟᱹ ᱠᱚ, ᱚᱠᱚᱭ? ᱩᱱᱠᱩ ᱤᱝᱨᱮᱡᱽ ᱥᱟᱶ ᱥᱟᱶᱛᱮ ᱩᱱᱠᱩ ᱢᱟᱦᱟᱡᱚᱱ ᱠᱚ ᱟᱠᱚ ᱱᱩᱠᱩ ᱠᱚ ᱫᱟᱞᱟᱞᱤᱭᱮᱫ ᱛᱟᱦᱮᱸᱫ᱾ ᱟᱹᱰᱤ ᱵᱷᱟᱵᱽᱱᱟ ᱠᱟᱱ ᱜᱮᱭᱟ᱾ ᱟᱞᱮ ᱫᱚ ᱠᱚᱢ ᱦᱚᱲ ᱜᱮ ᱚᱱᱟ ᱡᱟᱭᱜᱟ, ᱚᱱᱟ ᱥᱚᱢᱚᱭ ᱨᱮ ᱦᱮᱱᱟᱜ ᱞᱮᱭᱟ᱾ ᱟᱞᱮ ᱴᱚᱞᱟ ᱨᱮ ᱱᱩᱱᱤ ᱥᱮᱢᱧᱮᱞ ᱢᱟᱢᱟ ᱦᱮᱱᱟᱭᱟ, ᱱᱩᱭ ᱢᱟᱹᱡᱷᱤ ᱦᱟᱲᱟᱢ ᱜᱮ, ᱱᱟᱭᱠᱮ ᱦᱟᱲᱟᱢᱮ ᱵᱟᱹᱲᱤᱡ ᱮᱱ, ᱤᱧ ᱟᱨ ᱦᱮᱱᱟᱜ ᱠᱚᱣᱟ ᱜᱮ ᱦᱟᱹᱞᱤ ᱦᱚᱛᱚ ᱫᱟ, ᱩᱱᱤ ᱦᱚᱸ ᱦᱮᱱᱟᱭ ᱜᱮᱭᱟ᱾ ᱢᱤᱫ ᱵᱟᱨ ᱞᱮ ᱥᱟᱨᱮᱡ ᱟᱠᱟᱱᱟ᱾ ᱟᱞᱮᱭᱟᱜ ᱢᱮᱫ ᱛᱮᱞᱮ ᱧᱮᱞ ᱟᱠᱟᱫᱟ ᱪᱮᱫ ᱞᱮᱠᱟ ᱢᱟᱦᱟᱡᱚᱱ ᱠᱚ ᱵᱮᱣᱦᱟᱨᱮᱫ ᱛᱟᱦᱮᱱᱟ ᱟᱨ ᱤᱝᱨᱮᱡᱽ ᱨᱮᱭᱟᱜ ᱫᱟᱹᱲ ᱛᱟᱭᱚᱢ ᱟᱞᱮ ᱫᱚ 5-6 ᱵᱚᱪᱷᱚᱨ ᱛᱟᱭᱚᱢ ᱨᱮᱞᱮ ᱡᱟᱱᱟᱢ ᱠᱟᱱᱟ᱾ ᱟᱫᱚ ᱚᱱᱟ ᱫᱚ ᱱᱤᱛᱚᱜ ᱱᱩᱱᱟᱹᱜ ᱨᱩᱯ ᱠᱚ ᱦᱟᱛᱟᱣ ᱠᱮᱫᱟ, ᱱᱤᱛᱚᱜ ᱫᱚ ᱟᱵᱚ ᱫᱚ ᱢᱤᱫ ᱜᱮ ᱵᱟᱠᱚ ᱢᱤᱫ ᱦᱚᱪᱚ ᱵᱚᱱ ᱠᱟᱱᱟ᱾ ᱟᱨ ᱛᱤᱱᱨᱮ ᱚᱱᱟ ᱞᱟᱹᱲᱦᱟᱹᱭ ᱦᱩᱭᱱᱟ, ᱟᱹᱰᱤ ᱩᱛᱟᱹᱨ ᱦᱚᱲ ᱠᱚ ᱜᱚᱡ ᱮᱱ ᱛᱟᱵᱚᱱᱟ᱾ ᱱᱩᱱᱟᱹᱜ ᱰᱷᱮᱨ ᱠᱚ ᱜᱚᱡ ᱟᱠᱟᱱᱟ, ᱚᱱᱟ ᱨᱮᱭᱟᱜ ᱦᱤᱥᱟᱹᱵ ᱜᱮ ᱵᱟᱹᱱᱩᱜᱼᱟ᱾ ᱚᱱᱟ ᱠᱚ ᱢᱮᱱᱟ ᱜᱟᱰᱟ ᱨᱮ ᱫᱟᱜ, ᱢᱟᱭᱟᱢ ᱜᱟᱰᱟ ᱫᱟᱜ ᱞᱮᱠᱟ ᱟᱹᱛᱩ᱾ ᱟᱨ ᱚᱱᱟ ᱠᱚ ᱧᱮᱞ ᱠᱟᱛᱮ ᱤᱝᱨᱮᱡᱽ ᱩᱱᱠᱩ ᱫᱚ ᱦᱩᱫᱤᱥ ᱡᱟᱱᱟᱢᱟᱫ ᱠᱚᱣᱟ, ᱱᱩᱱᱟᱹᱜ ᱠᱟᱡᱟᱠ ᱠᱚ ᱞᱟᱹᱲᱦᱟᱹᱭ ᱠᱟᱱᱟ ᱱᱩᱠᱩ, ᱩᱱᱟᱹᱜ ᱥᱤᱫᱷᱟ ᱥᱤᱫᱷᱤ ᱦᱚᱲ, ᱛᱚᱵᱮ ᱪᱮᱫ ᱠᱟᱛᱷᱟ ᱛᱟᱦᱮᱸ ᱠᱟᱱᱟ, ᱪᱮᱫ ᱠᱟᱱᱟ ᱟᱥᱚᱞ ᱛᱮᱫ ᱫᱚ? ᱚᱱᱟᱴᱟᱜ ᱟᱹᱰᱤ ᱟᱸᱴ ᱠᱚ ᱜᱟᱱᱰᱚᱱ ᱠᱮᱫᱟ, ᱟᱹᱰᱤ ᱟᱸᱴ ᱠᱚ ᱪᱤᱱᱛᱟᱹ ᱠᱮᱫᱟ ᱟᱨ ᱚᱱᱟ ᱨᱮᱭᱟᱜ ᱠᱷᱚᱡᱽ ᱛᱚᱞᱟᱥ ᱯᱟᱛᱟ ᱠᱚ ᱞᱟᱜᱟᱣ ᱠᱮᱫᱟ, ᱵᱟᱝ, ᱱᱩᱠᱩ ᱫᱚ ᱢᱟᱦᱟᱡᱚᱱ ᱠᱚ ᱥᱟᱢᱴᱷᱟᱣ ᱟᱠᱟᱫ ᱠᱚᱣᱟ᱾ ᱟᱨ ᱢᱟᱦᱟᱡᱚᱱ ᱠᱚ ᱥᱟᱢᱴᱷᱟᱣ ᱟᱠᱟᱫ ᱠᱚᱣᱟ, ᱟᱨ ᱩᱱᱠᱩ ᱫᱚ ᱟᱵᱚ ᱠᱚ ᱞᱟᱹᱭ ᱵᱟᱦᱠᱟᱣ ᱠᱮᱫ ᱵᱚᱱ ᱛᱮ ᱩᱱᱠᱩ ᱦᱚᱲ ᱟᱨ ᱤᱝᱨᱮᱡᱽ ᱨᱮᱱ ᱛᱟᱞᱟᱨᱮ ᱟᱵᱚ ᱫᱚ ᱞᱟᱹᱲᱦᱟᱹᱭ ᱦᱩᱭᱱᱟ᱾ ᱩᱱᱠᱩ ᱫᱚ ᱪᱮᱫ ᱞᱮᱠᱟ ᱠᱚ ᱞᱟᱹᱭᱮᱫ ᱠᱚᱣᱟ ᱤᱝᱨᱮᱡᱽ ᱠᱚᱫᱚ, ᱟᱨ ᱟᱵᱚ ᱢᱤᱫ ᱥᱮᱫ ᱟᱨ ᱩᱱᱠᱩ ᱤᱝᱨᱮᱡᱽ ᱢᱤᱫ ᱢᱤᱞᱤᱴᱟᱨᱤ ᱯᱩᱞᱤᱥ᱾ ᱟᱨ ᱚᱱᱮ ᱚᱱᱟᱛᱮ ᱩᱱᱠᱩ ᱫᱚ ᱛᱟᱭᱚᱢ ᱛᱮᱫᱚ ᱟᱹᱰᱤ ᱟᱸᱴ ᱠᱚ ᱵᱷᱟᱵᱽᱱᱟᱭᱮᱱᱟ᱾ ᱤᱝᱨᱮᱡᱽ ᱟᱹᱰᱤ ᱟᱸᱴ ᱠᱚ ᱵᱷᱟᱵᱽᱱᱟᱭᱮᱱᱟ᱾ ᱟᱨ ᱚᱱᱟ ᱤᱭᱟᱹᱛᱮ ᱢᱤᱫᱴᱮᱡ ᱠᱟᱹᱱᱩᱱ ᱱᱚᱝᱠᱟ ᱠᱚ ᱚᱞ ᱠᱮᱫᱟ, ᱡᱮᱢᱚᱱ ᱱᱩᱠᱩ ᱟᱹᱫᱤᱵᱟᱹᱥᱤ ᱠᱚᱫᱚ ᱥᱮᱫᱟᱭ ᱪᱟᱭ ᱪᱟᱢᱯᱟ ᱠᱷᱚᱡ ᱠᱚ ᱞᱟᱜᱟ ᱠᱮᱫ ᱠᱚᱣᱟ᱾ ᱚᱸᱰᱮ ᱠᱷᱚᱡ ᱫᱟᱬᱟ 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 ᱛᱮ ᱦᱟᱡᱟᱨᱤᱵᱟᱜᱽ ᱥᱮᱫ ᱛᱮ ᱟᱵᱚ ᱫᱚ ᱱᱚᱰᱮ ᱩᱨᱱᱤ ᱵᱤᱨ ᱛᱟᱦᱮᱸ ᱠᱟᱱᱟ, ᱱᱚᱣᱟ ᱠᱚ ᱡᱟᱭᱜᱟ ᱨᱮ ᱟᱵᱚᱨᱮᱱ ᱠᱚ ᱰᱮᱨᱟᱭᱮᱱᱟ ᱛᱟᱹᱨᱩᱵ ᱠᱚ ᱛᱟᱞᱟᱨᱮ᱾ ᱟᱨ ᱱᱚᱰᱮ ᱢᱟᱜ ᱴᱟᱺᱰᱤ ᱠᱮᱫᱟ ᱠᱚ, ᱡᱟᱭᱜᱟ ᱡᱩᱢᱤ ᱠᱮᱫᱟ ᱠᱚ᱾ ᱟᱨ ᱱᱤᱛᱚᱜ ᱱᱚᱰᱮ ᱠᱚ ᱟᱠᱚ ᱠᱚ ᱡᱟᱭᱜᱟ ᱡᱩᱢᱤ ᱢᱤᱢᱤᱫ ᱦᱮᱡ ᱠᱚ ᱦᱚᱠ ᱠᱮᱫᱟ, ᱚᱠᱟ ᱛᱮᱠᱚ ᱪᱟᱞᱟᱜᱼᱟ? ᱟᱨ ᱩᱱᱠᱩ ᱜᱮ ᱱᱚᱣᱟ ᱠᱚ ᱟᱵᱚ ᱫᱚᱠᱚ ᱚᱞ ᱟᱫ ᱵᱚᱱᱟ᱾ ᱢᱟᱹᱡᱷᱤ ᱦᱟᱲᱟᱢ ᱠᱚ ᱵᱮᱱᱟᱣ ᱠᱮᱫᱮᱭᱟ, ᱱᱟᱭᱠᱮ ᱦᱟᱲᱟᱢ ᱠᱚ ᱵᱮᱱᱟᱣ ᱠᱮᱫᱮᱭᱟ, ᱜᱚᱰᱮᱛ ᱠᱚ ᱵᱮᱱᱟᱣ ᱠᱮᱫ ᱠᱚᱣᱟ, ᱡᱚᱛᱚ ᱯᱚᱫᱽ ᱨᱮᱱᱟᱜ ᱞᱮᱠᱷᱟᱣᱟᱱ ᱦᱚᱲ ᱚᱱᱟ ᱟᱵᱚ ᱩᱱᱠᱩ ᱚᱠᱚᱭ ᱚᱞ ᱠᱟᱜ ᱵᱚᱱᱟ? ᱤᱝᱨᱮᱡᱽ ᱠᱚ ᱚᱞ ᱠᱟᱜ ᱵᱚᱱᱟ, ᱚᱞ ᱠᱟᱡᱟᱠ᱾ ᱟᱨ ᱚᱱᱟ ᱨᱮᱠᱚ ᱚᱞ ᱠᱮᱫᱟ ᱵᱚᱞᱮ ᱟᱹᱫᱤᱵᱟᱹᱥᱤ ᱥᱟᱱᱛᱟᱞ ᱠᱚᱣᱟᱜ ᱡᱟᱭᱜᱟ ᱫᱚ ᱮᱴᱟᱜ ᱡᱟᱹᱛ ᱠᱚᱫᱚ ᱡᱟᱦᱟᱸ ᱞᱮᱠᱟ ᱛᱮᱜᱮ ᱩᱱᱠᱩᱣᱟᱜ ᱚᱫᱷᱤᱠᱟᱨ ᱵᱟᱝ ᱦᱩᱭᱩᱜᱼᱟ᱾ ᱠᱟᱹᱱᱩᱱ ᱠᱟᱱᱟ ᱱᱚᱣᱟ ᱫᱚ᱾ ᱟᱨ ᱛᱤᱱ ᱨᱮᱠᱚ ᱚᱞ ᱠᱟᱫᱟ? ᱟᱵᱚ ᱵᱷᱟᱨᱚᱛ ᱵᱟᱝ ᱟᱡᱟᱫ ᱟᱠᱟᱱ ᱞᱟᱦᱟ, ᱚᱱᱟ ᱚᱠᱛᱮ᱾ ᱟᱨ ᱚᱱᱟ ᱫᱚ ᱛᱤᱱ ᱨᱮ ᱟᱡᱟᱫ ᱡᱚᱛᱚ ᱠᱚ ᱚᱞ ᱯᱩᱨᱟᱹᱣ ᱠᱮᱫᱟ ᱠᱚ, ᱮᱠᱛᱤᱭᱟᱨᱤ ᱠᱚ ᱡᱚᱛᱚ ᱠᱚ ᱮᱢᱟᱫ ᱵᱚᱱᱟ, ᱟᱨ ᱥᱮᱥ ᱨᱮ ᱱᱚᱰᱮ ᱠᱷᱚᱱ ᱩᱱᱠᱩ ᱠᱚ ᱩᱴᱷᱟᱹᱣ ᱠᱮᱫᱟ᱾ ᱟᱨ ᱚᱱᱟ ᱠᱟᱹᱱᱩᱱ ᱫᱚ ᱛᱤᱱᱨᱮ ᱟᱵᱚ ᱵᱷᱟᱨᱚᱛ ᱟᱡᱟᱫ ᱮᱱᱟ, ᱤᱝᱨᱮᱡᱽ ᱡᱟᱹᱲ ᱛᱟᱭᱚᱢ ᱟᱵᱚ ᱱᱚᱰᱮ ᱥᱚᱨᱠᱟᱨ ᱵᱚᱱ ᱵᱮᱱᱟᱣ ᱠᱮᱫᱟ᱾ ᱟᱨ ᱥᱚᱨᱠᱟᱨ ᱵᱮᱱᱟᱣ ᱠᱟᱛᱮ ᱱᱚᱣᱟ ᱡᱤᱱᱤᱥ ᱫᱚ ᱚᱠᱟᱴᱟᱜ ᱟᱵᱚᱣᱟᱜ ᱡᱟᱭᱜᱟ ᱡᱩᱢᱤ ᱟᱨ ᱦᱚᱲ ᱦᱚᱯᱚᱱᱟᱜ ᱦᱚᱠ ᱫᱚ ᱟᱡᱟᱫ ᱛᱟᱭᱚᱢ ᱚᱱᱟ ᱫᱚ ᱵᱟᱠᱚ ᱠᱟᱴᱟᱣ ᱞᱮᱫᱟ᱾ ᱤᱝᱨᱮᱡᱟᱜ ᱚᱞ ᱜᱮ ᱚᱱᱟ ᱜᱮᱠᱚ ᱚᱞ ᱠᱟᱫᱟ᱾ ᱮᱱᱛᱮᱫ ᱚᱱᱟ ᱚᱠᱛᱮ ᱨᱮᱱ ᱚᱠᱚᱭ ᱡᱟᱦᱟᱸᱭ ᱠᱚ ᱞᱟᱹᱲᱦᱟᱹᱭ ᱞᱮᱱ, ᱡᱟᱦᱟᱱ ᱡᱟᱹᱛ ᱜᱮᱠᱚ ᱞᱟᱹᱲᱦᱟᱹᱭᱮᱱ, ᱩᱱᱠᱩ ᱞᱟᱜᱟ ᱠᱚ ᱞᱟᱹᱜᱤᱫ ᱩᱱᱠᱩ ᱫᱚ ᱥᱟᱹᱨᱤᱭᱟᱜ ᱛᱮᱫ ᱠᱚ ᱧᱮᱞ ᱞᱮᱫᱟ᱾ ᱟᱹᱫᱤᱵᱟᱹᱥᱤ ᱠᱚ ᱫᱚ ᱟᱵᱚ ᱦᱚᱸ ᱩᱱᱠᱩ ᱞᱟᱹᱜᱤᱫ ᱥᱮᱸᱜᱮᱞ ᱠᱚ ᱞᱟᱜᱟᱣ ᱠᱟᱛᱮ ᱟᱵᱚ ᱟᱡᱟᱫ ᱵᱷᱟᱨᱚᱛ ᱩᱱᱠᱩᱣᱟᱜ ᱞᱟᱹᱲᱦᱟᱹᱭ ᱮᱦᱚᱵ ᱛᱮᱫᱚ ᱵᱟᱝ, ᱩᱱᱠᱩ ᱠᱷᱟᱭᱚᱨ ᱥᱮᱸᱜᱮᱞ ᱴᱷᱚᱴᱭᱚ ᱫᱚ ᱵᱟᱠᱚ ᱥᱟᱵ ᱞᱮᱫᱟ᱾ ᱟᱵᱚ ᱥᱮᱸᱜᱮᱞ ᱛᱮᱵᱚᱱ ᱞᱟᱜᱟᱣ ᱠᱟᱫᱟ ᱱᱚᱣᱟ ᱵᱷᱟᱨᱚᱛ ᱫᱤᱥᱚᱢ ᱟᱡᱟᱫᱚᱜ ᱞᱟᱹᱜᱤᱫ ᱟᱹᱫᱤᱵᱟᱹᱥᱤ᱾ ᱚᱱᱟ ᱤᱭᱟᱹᱛᱮ ᱟᱵᱚᱣᱟᱜ ᱠᱟᱹᱱᱩᱱ ᱚᱠᱟ ᱤᱝᱨᱮᱡᱽ ᱠᱚ ᱚᱞ ᱞᱮᱫ, ᱚᱱᱟ ᱫᱚ ᱥᱟᱹᱦᱤ ᱠᱚ ᱢᱮᱛᱟᱜᱼᱟ᱾ ᱟᱨ ᱚᱱᱟ ᱤᱭᱟᱹᱛᱮ ᱱᱤᱛ ᱦᱟᱹᱵᱤᱡ ᱚᱱᱟ ᱠᱟᱹᱱᱩᱱ ᱫᱚ ᱟᱵᱚ ᱛᱟᱞᱟᱨᱮ ᱦᱮᱱᱟᱜᱼᱟ᱾ ᱱᱤᱛᱚᱜ ᱟᱭᱢᱟ ᱦᱚᱲ ᱠᱚ ᱢᱮᱱᱟ, "ᱢᱟᱥᱮ ᱤᱧᱟᱹᱜ ᱚᱱᱟᱴᱟᱜ ᱠᱷᱮᱛ ᱥᱟᱞᱟ ᱥᱤ ᱞᱮᱜᱟᱭ ᱢᱮᱞᱟᱝ, ᱧᱮᱞ ᱢᱮᱞᱟᱝ ᱜᱚᱡ ᱩᱛᱟᱹᱨ ᱢᱮᱭᱟ᱾" ᱟᱹᱰᱤ ᱟᱭᱢᱟ ᱦᱚᱲ ᱟᱹᱰᱤ ᱩᱛᱟᱹᱨ ᱠᱷᱟᱹᱯᱟᱹᱨᱤ ᱦᱮᱱᱟᱜᱼᱟ᱾ ᱢᱮᱱᱠᱷᱟᱱ ᱱᱤᱛᱚᱜ ᱡᱚᱱᱜᱚᱱᱚᱱᱟ ᱜᱟᱯᱟ ᱠᱷᱚᱱ ᱮᱦᱚᱵ᱾